ᱟᱫᱚ ᱦᱮᱡ ᱠᱟᱛᱮ ᱡᱚᱦᱟᱨ᱾ ᱟᱨ ᱦᱚᱸᱜᱼᱚᱭ ᱯᱮ ᱧᱮᱞ ᱫᱟ, ᱟᱨ ᱛᱮᱦᱮᱧ ᱫᱚ ᱦᱩᱭᱩᱜ ᱠᱟᱱᱟ ᱫᱚᱥᱟᱨ ᱫᱤᱱ᱾ ᱟᱨ ᱦᱚᱸᱜᱼᱚᱭ ᱯᱮ ᱧᱮᱞ ᱫᱟ, ᱛᱮᱦᱮᱧ ᱫᱚ ᱟᱨᱠᱤ ᱦᱚᱞᱟ ᱦᱮᱡ ᱮᱱᱟᱞᱮ, ᱟᱫᱚ ᱦᱮᱡ ᱠᱟᱛᱮ ᱵᱮᱱᱟᱣ ᱵᱟᱝ ᱦᱩᱭ ᱠᱟᱱᱟ᱾ ᱟᱨ ᱚᱱᱟ ᱟᱹᱭᱩᱵ ᱮᱱᱟ ᱛᱚ ᱟᱨᱠᱤ, ᱚᱱᱟ ᱠᱷᱟᱹᱛᱤᱨ᱾ ᱟᱨ ᱦᱚᱸᱜᱼᱚᱭ ᱧᱮᱞ ᱯᱮ, ᱛᱮᱦᱮᱧ ᱦᱩᱭᱩᱜ ᱠᱟᱱᱟ᱾ ᱟᱨ ᱧᱮᱞ ᱯᱮ, ᱟᱹᱞᱤᱧ ᱚᱠᱟ ᱛᱮᱞᱤᱧ ᱪᱟᱞᱟᱜ ᱠᱟᱱᱟ ᱦᱟᱸᱜ, ᱟᱨ ᱪᱮᱫ ᱞᱟᱹᱜᱤᱫ ᱞᱤᱧ ᱪᱟᱞᱟᱜ ᱠᱟᱱᱟ᱾ ᱪᱚᱞᱚ ᱛᱚᱵᱮ ᱠᱷᱟᱱ᱾ ᱱᱚᱜᱼᱚᱭ ᱯᱮ ᱧᱮᱞ ᱫᱟ, ᱟᱨ ᱤᱧ ᱢᱟ ᱛᱟᱠᱚ ᱥᱮᱫ ᱫᱚ ᱦᱳᱲᱳ ᱵᱮᱞᱮ ᱠᱟᱱᱟ, ᱢᱟᱱᱮ ᱤᱭᱟᱹ ᱦᱳᱲᱳ ᱠᱟᱱᱟ, ᱱᱚᱣᱟ ᱫᱚ ᱥᱚᱨᱱᱚ ᱦᱳᱲᱳ ᱜᱮ ᱠᱟᱱᱟ᱾ ᱟᱨ ᱟᱞᱮ ᱥᱮᱫ ᱫᱚ ᱟᱹᱣᱨᱤ ᱵᱤᱞᱤᱜᱼᱟ ᱛᱚ, ᱚᱱᱟᱛᱮ ᱠᱤ ᱦᱮᱡ ᱦᱩᱭ ᱠᱟᱱᱟ᱾ ᱟᱨ ᱱᱚᱜᱼᱚᱭ ᱧᱮᱞ ᱯᱮ, ᱪᱟᱞᱟᱣ ᱦᱩᱭᱩᱜ ᱠᱟᱱᱟ᱾ ᱟᱨ ᱫᱟᱫᱟ ᱛᱟᱠᱚ ᱪᱮᱫ ᱠᱚᱠᱚ ᱪᱟᱥ ᱠᱟᱫᱟ ᱦᱟᱸᱜ ᱤᱧ ᱩᱫᱩᱜ ᱟᱯᱮ ᱠᱟᱱᱟ ᱦᱟᱸᱜ᱾ ᱪᱚᱞᱚ᱾ ᱪᱚ᱾ ᱱᱚᱜᱼᱚᱭ ᱯᱮ ᱧᱮᱞ ᱫᱟ, ᱥᱮᱴᱮᱨ ᱦᱩᱭ ᱠᱟᱱᱟ᱾ ᱟᱨ ᱩᱫᱩᱜ ᱟᱯᱮ ᱠᱟᱹᱱᱟᱹᱧ ᱦᱟᱸᱜ ᱪᱮᱫ ᱠᱚᱠᱚ ᱪᱟᱥ ᱠᱟᱫᱟ᱾ ᱱᱚᱜᱼᱚᱭ ᱯᱮ ᱧᱮᱞ ᱫᱟ, ᱤᱧ ᱫᱟᱫᱟ ᱛᱟᱠᱚ ᱪᱮᱫ ᱠᱚᱠᱚ ᱪᱟᱥ ᱠᱟᱫᱟ᱾ ᱱᱚᱰᱮ ᱢᱩᱞᱟᱹ, ᱛᱤᱱᱟᱹᱜ ᱪᱮᱦᱨᱟ ᱜᱮ ᱧᱮᱞᱚᱜ ᱠᱟᱱᱟ ᱥᱮ? ᱫᱚᱢᱮ ᱫᱟᱹᱨᱭᱟᱹ ᱥᱟᱺᱦᱤᱡ ᱜᱮ ᱦᱩᱭ ᱠᱟᱱᱟ᱾ ᱪᱮᱫ ᱠᱚ ᱥᱟᱨ ᱠᱚᱠᱚ ᱮᱢᱟᱜ ᱛᱟᱦᱮᱸᱫ ᱡᱟᱹᱱᱤᱡ, ᱥᱮ ᱵᱟᱠᱚ ᱮᱢ ᱠᱟᱫᱟ? ᱚᱱᱟ ᱫᱚ ᱡᱷᱚᱛᱚ ᱡᱚᱵᱵᱚ ᱥᱟᱨ ᱛᱮ᱾ ᱟᱨ ᱦᱚᱸᱜᱼᱚᱭ ᱱᱚᱛᱮ ᱨᱮᱯᱮ ᱧᱮᱞ ᱮᱫᱟ, ᱦᱚᱸᱜᱼᱚᱭ ᱯᱩᱞᱠᱟᱹ ᱥᱟᱠ, ᱢᱟᱱᱮ ᱟᱹᱰᱤ ᱠᱤᱪᱷᱩ ᱜᱮᱠᱚ ᱪᱟᱥ ᱠᱟᱫᱟ, ᱚᱱᱮ ᱯᱟᱞᱚᱝ ᱥᱟᱠ, ᱟᱨ ᱚᱱᱟ ᱱᱚᱰᱮ ᱨᱮᱯᱮ ᱧᱮᱞ ᱮᱫᱟ, ᱠᱚᱯᱤ ᱢᱮᱱᱟᱜᱼᱟ᱾ ᱚᱱᱟ ᱠᱚᱫᱚ ᱡᱟᱹᱱᱤᱡ ᱛᱚ ᱵᱟᱸᱫᱷᱟ ᱠᱚᱯᱤ ᱠᱟᱱᱟ᱾ ᱟᱨ ᱱᱚᱰᱮ ᱯᱩᱨᱟᱹᱭ ᱠᱚ, ᱦᱚᱛᱚᱫ ᱠᱚ ᱪᱟᱥ ᱠᱟᱜᱼᱟ ᱠᱚ᱾ ᱟᱨ ᱚᱱᱟ ᱫᱷᱟᱨᱮ ᱫᱚᱯᱮ ᱧᱮᱞ ᱮᱫᱟ, ᱣᱟᱣ, ᱛᱤᱱᱟᱹᱜ ᱜᱟᱱ ᱟᱲᱟᱜ ᱠᱚ ᱪᱟᱥ ᱠᱟᱫᱟ᱾ ᱫᱚ ᱯᱟᱞᱚᱝ ᱟᱲᱟᱜ ᱠᱟᱱᱟ ᱟᱨᱠᱤ, ᱟᱨ ᱛᱤᱱᱟᱹᱜ ᱪᱮᱦᱨᱟ ᱧᱮᱞᱚᱜ ᱠᱟᱱᱟ, ᱫᱚᱢᱮ ᱦᱩᱭ ᱟᱠᱟᱱ ᱛᱟᱠᱚᱣᱟ ᱱᱚᱜᱼᱚᱭ᱾ ᱟᱨ ᱦᱚᱸᱜᱼᱚ ᱱᱚᱛᱮ ᱫᱚ ᱦᱩᱭᱩᱜ ᱠᱟᱱᱟ ᱤᱭᱟᱹ, ᱜᱟᱹᱫᱷᱟᱹᱨᱤ ᱥᱮ, ᱜᱟᱹᱫᱷᱟᱹᱨᱤ ᱫᱚ ᱵᱟᱝ, ᱠᱩᱞᱠᱟᱹ ᱥᱟᱠ ᱠᱚ ᱞᱟᱹᱭ ᱜᱮᱭᱟ᱾ ᱟᱨᱦᱚᱸ ᱚᱱᱟ ᱪᱮᱛᱟᱱ ᱫᱷᱟᱨᱟ ᱠᱚᱨᱮ ᱫᱚ ᱢᱮᱱᱟᱜ ᱟᱠᱟᱫᱟ, ᱵᱷᱟᱜᱮ ᱜᱮ ᱟᱱᱟᱡᱽ ᱢᱮᱱᱟᱜ ᱟᱠᱟᱫᱟ᱾ ᱧᱮᱞ ᱫᱟᱯᱮ ᱚᱱᱟ ᱡᱷᱟᱴᱟ ᱪᱮᱛᱟᱱ ᱨᱮ ᱡᱟᱦᱟᱸ, ᱚᱱᱟ ᱫᱚ ᱪᱮᱫ ᱠᱟᱱᱟ ᱚᱱᱟ ᱫᱚ? ᱠᱚᱨᱚᱞᱟ᱾ ᱠᱟᱞᱞᱟ, ᱠᱟᱞᱞᱟ᱾ ᱟᱨ ᱚᱱᱟ ᱞᱟᱛᱟᱨ ᱨᱮᱫᱚ ᱱᱚᱰᱮ ᱯᱮ ᱧᱮᱞ ᱮᱫᱟ ᱥᱚᱥᱟ ᱢᱮᱱᱟᱜ ᱟᱠᱟᱫᱟ, ᱟᱨ ᱱᱚᱣᱟ ᱫᱷᱟᱨᱮ ᱫᱚ ᱢᱩᱞᱟᱹ᱾ ᱟᱨ ᱦᱚᱸᱜᱼᱚ ᱱᱟ ᱪᱮᱛᱟᱱ ᱫᱷᱟᱨᱮ ᱨᱮᱦᱚᱸ ᱢᱩᱞᱟᱹ ᱢᱮᱱᱟᱜ ᱟᱠᱟᱫᱟ᱾ ᱚᱱᱛᱮ ᱠᱟᱹᱴᱤᱡ ᱪᱮᱛᱟᱱ ᱥᱮᱫ ᱵᱚᱱ ᱫᱮᱡᱚᱜᱼᱟ, ᱦᱮᱸ ᱥᱮ᱾ ᱱᱤᱛᱚᱜ ᱪᱮᱛᱟᱱ ᱥᱮᱫ ᱵᱚᱱ ᱫᱮᱡᱚᱜ ᱠᱟᱱᱟ, ᱫᱮᱠᱷᱤ ᱪᱮᱛᱟᱱ ᱥᱮᱫ ᱨᱮ ᱪᱮᱫ ᱠᱚ ᱢᱮᱱᱟᱜ ᱟᱠᱟᱫᱟ᱾ ᱟᱪᱪᱷᱟ, ᱱᱤᱭᱟᱹ ᱫᱚ ᱪᱮᱫ ᱫᱟᱨᱮ ᱠᱟᱱᱟ? ᱦᱚᱸᱜᱼᱚ ᱱᱚᱣᱟ ᱫᱚ ᱪᱮᱫ ᱪᱚᱝ, ᱤᱧ ᱦᱚᱸ ᱵᱷᱟᱜᱮ ᱴᱷᱤᱠ ᱵᱟᱹᱧ ᱵᱟᱲᱟᱭᱟ᱾ ᱱᱚᱣᱟ ᱦᱚᱸ ᱵᱟᱝᱢᱟ ᱠᱚ ᱡᱚᱢᱟ, ᱵᱟᱝ ᱵᱟᱲᱟᱭᱟ ᱧᱩᱛᱩᱢ ᱫᱚ᱾ ᱠᱤᱱᱛᱩ ᱠᱚ ᱡᱚᱢ ᱜᱮᱭᱟ, ᱩᱛᱩᱭ ᱜᱮᱭᱟ ᱠᱚ ᱥᱮ? ᱡᱚᱢ ᱫᱚᱧ ᱡᱚᱢ ᱟᱠᱟᱫᱟ, ᱠᱤᱱᱛᱩ ᱧᱩᱛᱩᱢ ᱫᱚ ᱵᱟᱹᱧ ᱵᱟᱲᱟᱭᱟ᱾ ᱵᱟᱝ ᱡᱚᱢ ᱫᱚ ᱵᱟᱝ᱾ ᱟᱨ ᱱᱚᱛᱮ ᱨᱮᱦᱚᱸ ᱡᱷᱤᱸᱜᱟᱹ ᱡᱷᱟᱴᱟ ᱛᱟᱦᱮᱸ ᱠᱟᱱᱟ, ᱡᱷᱤᱸᱜᱟᱹ ᱡᱷᱟᱴᱟ ᱫᱚ ᱠᱤᱪᱷᱩ ᱠᱚᱢ ᱟᱠᱟᱱᱟ᱾ ᱟᱨ ᱦᱟᱱᱟ ᱫᱷᱟᱨᱮ ᱢᱮᱱᱟᱜ ᱟᱠᱟᱫᱟ ᱵᱷᱤᱰᱤ ᱡᱷᱤᱸᱜᱟᱹ᱾ ᱚᱱᱟ ᱡᱟᱹᱱᱩᱢ ᱫᱟᱨᱮ ᱯᱮ ᱧᱮᱞ ᱫᱟ ᱛᱚ? ᱟᱨ ᱱᱚᱛᱮᱱᱟᱜ ᱦᱳᱲᱳ ᱪᱮᱫᱠᱟ ᱠᱚ ᱪᱟᱥ ᱟᱠᱟᱫᱼᱟ? ᱟᱱᱟᱡᱽ ᱠᱚ ᱩᱫᱩᱜ ᱦᱩᱭᱱᱟ, ᱦᱮᱸ ᱥᱮ? ᱡᱟᱹᱥᱛᱤ ᱠᱚ ᱪᱟᱥ ᱞᱮᱫᱟ, ᱵᱷᱟᱜᱮ ᱜᱮ ᱦᱩᱭ ᱠᱟᱱᱟ, ᱡᱮᱦᱮᱛᱩ ᱵᱟᱹᱫᱽ ᱠᱚᱨᱮ ᱠᱷᱚᱱ ᱟᱨᱚ ᱦᱩᱭ ᱠᱚᱜᱼᱟ᱾ ᱵᱟᱹᱫᱽ ᱨᱮᱫᱚ ᱪᱮᱫ, ᱱᱚᱣᱟ ᱠᱚᱨᱮ ᱫᱚ ᱵᱟᱝ ᱪᱟᱥ ᱠᱷᱟᱹᱛᱤᱨ ᱢᱚᱱᱮ ᱦᱚᱭ ᱥᱟᱨ ᱠᱷᱳᱞ ᱛᱮ ᱯᱮᱨᱮᱡ ᱟᱠᱟᱱᱟ ᱦᱚᱭᱛᱳ᱾ ᱟᱨ ᱱᱚᱣᱟ ᱠᱚᱫᱚ ᱥᱟᱨ ᱠᱚᱫᱚ ᱵᱟᱠᱚ ᱞᱟᱜᱟᱣ ᱠᱟᱫᱟ, ᱡᱷᱚᱛᱚ ᱡᱚᱵᱵᱚ ᱥᱟᱨ, ᱜᱩᱨᱤᱡ ᱥᱟᱨ ᱡᱟᱠᱮ ᱵᱚᱞᱮ᱾ ᱟᱹᱰᱤ ᱪᱮᱦᱨᱟ ᱜᱮ ᱦᱩᱭ ᱠᱟᱱᱟ᱾ ᱡᱷᱚᱛᱚ ᱰᱟᱝᱨᱤ ᱜᱩᱨᱤᱡ ᱠᱚᱠᱚ ᱮᱢ ᱠᱟᱫᱟ, ᱦᱮᱸ ᱥᱮ? ᱰᱟᱝᱨᱤ ᱜᱩᱨᱤᱡ, ᱠᱟᱰᱟ ᱢᱮᱱᱟᱜ ᱠᱤᱱᱟ᱾ ᱟᱨ ᱟᱹᱰᱤ ᱪᱮᱦᱨᱟ ᱦᱩᱭ ᱠᱟᱱᱟ᱾ ᱱᱚᱝᱠᱟ ᱥᱟᱨ ᱵᱤᱥ ᱠᱟᱛᱮ ᱵᱟᱝ ᱦᱩᱭᱩᱜᱼᱟ, ᱮᱢᱱᱤ ᱛᱮ ᱡᱟᱦᱟᱸ ᱦᱩᱭ ᱠᱟᱱᱟ, ᱦᱮᱸ? ᱞᱟᱦᱟ ᱛᱮᱠᱚ ᱪᱟᱥ ᱛᱟᱦᱮᱸ ᱱᱚᱝᱠᱟ? ᱞᱟᱦᱟ ᱛᱮᱫᱚ ᱤᱱᱟᱹᱜ ᱵᱟᱠᱚ ᱪᱟᱥ ᱛᱟᱦᱮᱸᱫ, ᱱᱮᱛᱟᱨ ᱠᱚ ᱪᱟᱥ ᱮᱫᱟ᱾ ᱛᱮᱦᱮᱧ ᱫᱚ ᱟᱞᱮ ᱚᱲᱟᱜ ᱛᱮᱞᱮ ᱨᱩᱣᱟᱹᱲ ᱦᱮᱡ ᱮᱱᱟ᱾ ᱪᱤᱞᱤ ᱯᱟᱯᱟᱜ ᱢᱟᱢᱟ ᱞᱩ ᱩᱛᱟᱹᱨᱟᱫ ᱢᱮᱭᱟ? ᱦᱮᱸ? ᱠᱚᱠᱚ ᱯᱟᱯᱟᱜ᱾ ᱠᱚᱠᱚ ᱯᱟᱯᱟᱜ᱾ ᱠᱚᱠᱚ ᱯᱟᱯᱟᱜ ᱠᱚᱠᱚ ᱩᱛᱩ ᱠᱟᱫᱤᱧᱟ᱾ ᱠᱚᱠᱚ ᱯᱟᱯᱟᱜ᱾ ᱞᱮᱠᱤᱱ ᱚᱲᱟᱜ ᱚᱠᱟ ᱥᱮᱫ ᱛᱟᱵᱚᱱ ᱞᱟᱹᱭᱫᱟ? ᱦᱟᱱᱛᱮ, ᱦᱟᱱᱛᱮ᱾ ᱦᱟᱱᱛᱮ ᱚᱲᱟᱜ᱾ ᱦᱟᱱᱛᱮ ᱚᱲᱟᱜ, ᱦᱟᱱᱛᱮ ᱚᱲᱟᱜ, ᱱᱚᱛᱮ ᱚᱲᱟᱜ᱾ ᱪᱮᱬᱮ ᱢᱟᱢᱟ ᱦᱩᱭᱟ᱾ ᱠᱟᱹᱴᱤᱡ ᱚᱱᱟ ᱡᱷᱚᱞᱚᱠ ᱠᱟᱹᱛᱤᱧ ᱢᱮ᱾ ᱚᱠᱟ, ᱚᱠᱟ ᱤᱭᱟᱹ ᱠᱟᱱᱟ? ᱚᱱᱟ ᱫᱚ ᱤᱭᱟᱹ ᱦᱮᱡ ᱦᱮᱡ ᱛᱮᱜᱮ ᱜᱚᱥᱚ ᱟᱠᱟᱱᱟ ᱠᱟᱹᱴᱤᱡ᱾ ᱦᱤᱡᱩᱜ ᱥᱚᱢᱚᱭ ᱜᱮ ᱵᱷᱤᱛᱤᱨ ᱨᱮᱱᱟᱜ ᱫᱚ ᱴᱷᱤᱠ ᱜᱮᱭᱟ᱾ ᱦᱮᱡ ᱦᱮᱡ ᱛᱮᱜᱮ ᱤᱫᱤᱭᱟᱹᱧ᱾ ᱡᱮᱞᱟ ᱯᱩᱸᱰ ᱵᱩᱞᱩᱝ᱾ ᱚᱱᱟ ᱦᱚᱸ ᱵᱟᱸᱫᱽ ᱟᱲᱟᱜ ᱨᱮᱠᱚ ᱤᱭᱟᱹ ᱠᱟᱫᱟ᱾ ᱵᱟᱸᱫᱽ ᱟᱲᱟᱜ ᱨᱮ᱾ 12 ᱢᱟᱥ ᱟᱱᱟᱡᱽ ᱛᱟᱠᱚ ᱚᱸᱰᱮ ᱜᱮ᱾ ᱟᱹᱰᱤ ᱠᱤᱪᱷᱩ ᱢᱮᱱᱟᱜᱼᱟ᱾ ᱵᱟᱝ ᱡᱚ᱾ ᱚᱱᱟ ᱯᱩᱠᱷᱨᱤ ᱠᱚ ᱢᱟᱜ ᱟᱠᱟᱫ ᱫᱚ ᱚᱸᱰᱮ᱾ ᱵᱟᱝ, ᱵᱟᱸᱫᱽ ᱟᱲᱟᱜ, ᱵᱟᱸᱫᱽ ᱯᱟᱲ᱾ ᱪᱮᱫ ᱢᱮᱱᱟᱜᱼᱟ? ᱯᱤᱴᱷᱟᱹ᱾ ᱦᱮᱸ, ᱠᱟᱹᱴᱤᱡ ᱯᱤᱴᱷᱟᱹᱭᱟ᱾ ᱯᱤᱴᱷᱟᱹ ᱞᱟᱴᱷᱟᱭᱟ, ᱯᱤᱴᱷᱟᱹ ᱞᱟᱴᱷᱟᱭᱟ᱾ ᱯᱤᱴᱷᱟᱹ᱾ ᱚᱱᱟ ᱵᱚᱸᱜᱟᱭ ᱢᱮ ᱟᱨ ᱤᱭᱟᱹ ᱦᱟᱹᱴᱤᱧ ᱢᱮ᱾ ᱟᱹᱰᱤ ᱦᱮᱸᱫᱮ ᱜᱮ ᱫᱚ᱾ ᱦᱮᱸᱫᱮ, ᱦᱮᱸᱫᱮ ᱢᱟ᱾ ᱛᱟᱨᱯᱚᱨᱮ ᱟᱫᱚ ᱦᱟᱹᱴᱤᱧ ᱢᱮ᱾ ᱜᱩᱲ ᱢᱮᱥᱟ ᱠᱟᱱ ᱠᱟᱱᱟ ᱥᱮ? ᱵᱟᱹᱵᱩ, ᱮᱢ ᱜᱚᱥᱱᱟ᱾ ᱪᱮᱫ ᱮᱢ ᱛᱤᱭᱳᱜ ᱮᱫᱟ?